ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱤᱛᱚᱜ ᱢᱤᱱᱟᱹᱧᱟ ᱱᱟᱦᱟᱜ, ᱱᱚᱣᱟ ᱫᱚ ᱵᱟᱥ ᱜᱟᱹᱰᱤ ᱠᱟᱱᱟ, ᱵᱟᱥ ᱜᱟᱹᱰᱤ ᱥᱞᱤᱯᱟᱨ ᱨᱮ ᱢᱤᱱᱟᱹᱧᱟ᱾ ᱟᱨ ᱱᱚᱰᱮ ᱤᱧᱤᱧ ᱫᱩᱲᱩᱵ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱱᱛᱮ ᱨᱮ ᱢᱮᱱᱟᱜ ᱛᱤᱧᱟᱹ ᱤᱧᱟᱹᱜ ᱥᱟᱢᱟᱱ ᱠᱚ, ᱱᱚᱛᱮ ᱨᱮᱱ ᱥᱟᱢᱟᱱ ᱠᱚ, ᱚᱱᱛᱮ ᱨᱮ ᱥᱟᱢᱟᱱ ᱠᱚ ᱛᱤᱧ᱾ ᱟᱨ ᱛᱮᱦᱮᱧᱟᱜ ᱯᱨᱳᱜᱨᱟᱢ ᱤᱧ ᱪᱟᱞᱟᱜ ᱠᱟᱱᱟ ᱚᱨᱠᱮᱥᱴᱟᱨ᱾ ᱟᱨ ᱠᱤᱥᱟᱱ ᱵᱟᱹᱵᱩ ᱱᱚᱣᱟ ᱫᱚᱭ ᱥᱟᱵ ᱟᱠᱟᱜᱼᱟ᱾ ᱢᱮᱞᱳᱰᱤ ᱱᱟᱦᱟᱜ ᱢᱮᱱᱟᱜᱼᱟ ᱱᱟᱦᱟᱜ 2 ᱜᱷᱚᱱᱴᱟ ᱱᱟᱦᱟᱜ, 2 ᱜᱷᱚᱱᱴᱟ ᱠᱷᱚᱱᱟᱜ 3 ᱜᱷᱚᱱᱴᱟ ᱵᱚᱲᱚ ᱡᱳᱨ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱤᱧ ᱱᱤᱛᱚᱜ ᱢᱤᱱᱟᱹᱧᱟ ᱜᱷᱟᱹᱴᱤᱧ ᱫᱮᱡᱚᱜ ᱠᱟᱱᱟ, ᱱᱚᱣᱟ ᱫᱚ ᱵᱟᱵᱚᱱ ᱜᱷᱟᱹᱴᱤ ᱠᱚ ᱢᱮᱛᱟᱜᱼᱟ᱾ ᱟᱨ ᱱᱚᱰᱮᱧ ᱫᱮᱡᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱤᱧ ᱫᱮᱠᱷᱟᱣ ᱟᱯᱮ ᱠᱟᱱ ᱛᱟᱵᱚᱱᱟ᱾ ᱦᱳᱭ, ᱱᱤᱛᱚᱜ ᱯᱷᱟᱭᱱᱟᱞᱤ ᱵᱤᱥᱳᱭᱤᱧ ᱥᱮᱴᱮᱨ ᱟᱠᱟᱱᱟ᱾ ᱟᱨ ᱥᱮᱴᱮᱨ ᱠᱟᱛᱮᱧ ᱧᱮᱞᱟ ᱯᱩᱨᱟᱹᱭ ᱫᱟᱜᱮᱜᱼᱟ ᱱᱚᱛᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱱᱛᱮ᱾ ᱱᱤᱛᱚᱜ ᱫᱚᱭ ᱟᱹᱥᱩᱲ ᱧᱚᱜ ᱟᱠᱟᱜᱼᱟ᱾ ᱯᱩᱨᱟᱹ ᱡᱚᱠᱷᱚᱱᱤᱧ ᱥᱮᱴᱮᱨᱮᱱᱟ ᱯᱩᱨᱟᱹᱭ ᱫᱟᱜᱮᱫ ᱛᱟᱦᱮᱸᱫ᱾ ᱛᱟᱨᱯᱚᱨᱮ ᱟᱫᱚ ᱨᱮᱸᱜᱮᱡ ᱧᱚᱜ ᱠᱤᱫᱤᱧᱟ, ᱟᱫᱚ ᱦᱳᱴᱮᱞ ᱨᱮ ᱠᱤᱪᱷᱩᱧ ᱱᱟᱥᱛᱟ ᱧᱚᱜ ᱵᱟᱲᱟ ᱧᱚᱜ ᱮᱱᱟ᱾ ᱟᱫᱚ ᱱᱟᱦᱟᱜ ᱥᱚᱧᱡᱚᱭᱤᱧ ᱛᱟᱺᱜᱤ ᱟᱠᱟᱫᱮᱭᱟ ᱱᱟᱦᱟᱜ, ᱛᱤᱨᱮ ᱦᱤᱡᱩᱜ ᱠᱟᱱᱟᱭ ᱱᱟᱦᱟᱜ᱾ ᱩᱱᱤ ᱱᱚᱰᱮ ᱜᱮ ᱛᱟᱦᱮᱸ ᱠᱟᱱᱟ, ᱵᱤᱥᱳᱭ ᱨᱮᱜᱮ ᱠᱟᱹᱢᱤ ᱛᱟᱦᱮᱸ ᱠᱟᱱ ᱛᱟᱭᱟ᱾ ᱟᱫᱚ ᱨᱟᱭᱨᱚᱝᱯᱩᱨ ᱠᱟᱹᱴᱤᱡ ᱮ ᱪᱟᱞᱟᱣ ᱧᱚᱜ ᱠᱟᱱᱟ ᱪᱮᱛᱟ, ᱯᱷᱳᱱ ᱞᱮᱫᱼᱟ, ᱛᱚᱨᱟ ᱨᱮ ᱩᱱᱤ ᱦᱚᱸ ᱫᱟᱜ ᱮ ᱮᱥᱮᱫ ᱟᱠᱟᱫᱮᱭᱟ᱾ ᱟᱫᱚ ᱱᱟᱦᱟᱜ ᱚᱸᱰᱮᱧ ᱛᱟᱺᱜᱤ ᱟᱠᱟᱫᱮᱭᱟ ᱱᱚᱰᱮ ᱱᱟᱦᱟᱜ, ᱛᱤᱨᱮ ᱥᱮᱴᱮᱨᱚᱜ ᱠᱟᱱᱟᱭ ᱱᱟᱦᱟᱜ᱾ ᱛᱟᱨᱯᱚᱨᱮ ᱱᱚᱰᱮ ᱠᱷᱚᱱᱟᱜ ᱱᱟᱦᱟᱜ ᱵᱟᱹᱭ ᱵᱟᱹᱭ ᱛᱮ ᱱᱟᱦᱟᱜ ᱟᱫᱚᱞᱤᱧ ᱪᱟᱞᱟᱜᱼᱟ᱾ ᱛᱚ ᱱᱤᱛᱚᱜ ᱱᱟᱦᱟᱜ ᱢᱮᱱᱟᱜ ᱞᱤᱧᱟ ᱱᱚᱣᱟ ᱫᱚ ᱢᱟᱨᱟᱝ ᱵᱩᱨᱩ ᱚᱰᱤᱭᱳ ᱵᱤᱥᱳᱭ ᱨᱮ᱾ ᱟᱫᱚ ᱵᱷᱤᱛᱤᱨ ᱨᱮ ᱱᱟᱦᱟᱜ ᱚᱠᱚᱭ ᱠᱚ ᱢᱮᱱᱟᱜ ᱠᱚ ᱛᱟᱵᱚ, ᱫᱮᱞᱟ ᱠᱟᱹᱴᱤᱡ ᱤᱧ ᱫᱮᱠᱷᱟᱣ ᱟᱯᱮ ᱛᱟᱵᱚᱣᱟ᱾ ᱱᱚᱛᱮ ᱨᱮ ᱥᱚᱧᱡᱚᱭ ᱵᱟᱹᱵᱩᱭ ᱫᱩᱲᱩᱵ ᱟᱠᱟᱱᱟ, ᱞᱚᱵ ᱜᱮ᱾ ᱦᱮᱸ, ᱥᱟᱱᱟᱢ ᱠᱚ ᱡᱚᱦᱟᱨ ᱜᱮ᱾ ᱟᱫᱚ ᱛᱮᱦᱮᱧ ᱫᱚ ᱱᱟᱦᱟᱜ ᱱᱚᱰᱮ ᱫᱚ ᱵᱟᱞᱮ ᱠᱟᱹᱢᱤᱭᱟ᱾ ᱦᱳᱭ, ᱦᱳᱭ᱾ ᱠᱟᱹᱢᱤ ᱫᱚ ᱱᱟᱦᱟᱜ ᱮᱴᱟᱜ ᱨᱮ ᱢᱮᱱᱟᱜ ᱛᱟᱞᱮᱭᱟ, ᱛᱟᱞᱮ ᱰᱤᱦᱤ ᱵᱟ? ᱛᱟᱞᱮ ᱜᱷᱩᱴᱩ᱾ ᱛᱟᱞᱮ ᱜᱷᱩᱴᱩ, ᱛᱟᱞᱮ ᱜᱷᱩᱴᱩ, ᱛᱟᱞᱮ ᱜᱷᱩᱴᱩ ᱨᱮᱱᱟᱜ ᱢᱮᱞᱳᱰᱤ ᱞᱮ ᱠᱚᱨᱟᱣᱟ᱾ ᱦᱳᱭ᱾ ᱟᱫᱚ ᱱᱚᱜᱼᱚᱭ ᱯᱮᱠᱤᱝ ᱪᱟᱹᱞᱩ, ᱯᱮᱠᱤᱝ ᱦᱩᱭᱱᱟ? ᱦᱚᱸ, ᱯᱮᱠᱤᱝ ᱦᱩᱭᱱᱟ, ᱦᱚᱸ᱾ ᱥᱟᱢᱟᱱ ᱱᱟᱜ ᱯᱮᱠᱤᱝ ᱦᱩᱭᱱᱟ ᱱᱚᱛᱮ ᱨᱮ᱾ ᱛᱟᱵᱚᱱ ᱚᱱᱮ, ᱦᱳᱭ᱾ ᱚᱱᱮ ᱛᱟᱵᱚᱱ ᱯᱮᱠᱤᱝ ᱦᱩᱭᱱᱟ᱾ ᱟᱫᱚ ᱱᱟᱜ ᱞᱤᱧ ᱩᱰᱩᱠᱚᱜ ᱞᱟᱹᱜᱤᱫ ᱱᱟᱦᱟᱜ᱾ ᱟᱞᱟᱝ ᱥᱟᱶᱛᱮ ᱟᱨ ᱚᱠᱚᱭ ᱠᱚ ᱪᱟᱞᱟᱜᱼᱟ? ᱟᱞᱟᱝ ᱥᱟᱶᱛᱮ ᱢᱟ ᱟᱞᱟᱝ ᱥᱩᱢᱩᱝ ᱜᱮ, ᱦᱟᱸᱜ ᱵᱟᱫ ᱵᱟᱹᱠᱤ ᱦᱟᱱᱛᱮ ᱠᱷᱚᱱ ᱠᱚ ᱦᱤᱡᱩᱜᱼᱟ ᱱᱟᱦᱟᱜ᱾ ᱚ, ᱱᱚᱰᱮ ᱠᱷᱚᱱᱟᱜ ᱫᱚ ᱱᱟᱦᱟᱜ ᱟᱹᱞᱤᱧ ᱵᱟᱨ ᱦᱚᱲ ᱜᱮᱞᱤᱧ ᱪᱟᱞᱟᱜᱼᱟ᱾ ᱟᱨ ᱦᱟᱱᱛᱮ ᱠᱷᱚᱱᱟᱜ ᱱᱟᱦᱟᱜ ᱠᱤᱥᱟᱱ ᱵᱟᱹᱵᱩ ᱛᱟᱠᱚ ᱠᱚ ᱦᱤᱡᱩᱜᱼᱟ ᱱᱟᱦᱟᱜ, ᱟᱨ ᱚᱠᱚᱭ ᱠᱚᱠᱚ ᱦᱤᱡᱩᱜᱼᱟ ᱡᱚᱛᱚ ᱱᱟᱦᱟᱜ ᱱᱤᱛ ᱨᱮᱫᱚ ᱵᱟᱹᱧ ᱞᱟᱹᱭ ᱟᱯᱮᱭᱟ, ᱦᱟᱸᱰᱮ ᱪᱟᱞᱟᱣ ᱠᱟᱛᱮᱧ ᱫᱮᱠᱷᱟᱣ ᱟᱯᱮᱭᱟ᱾ ᱱᱤᱛ ᱯᱮ ᱵᱟᱰᱟᱭ ᱞᱮᱠᱷᱟᱱ ᱵᱟᱯᱮ ᱧᱮᱞᱟ᱾ ᱵᱟᱯᱮ ᱧᱮᱞᱟ ᱵᱷᱤᱰᱤᱭᱳ᱾ ᱠᱟᱛᱷᱟ ᱠᱟᱱᱟ ᱚᱱᱟ᱾ ᱠᱟᱛᱷᱟ ᱠᱟᱱᱟ ᱪᱮ? ᱴᱷᱤᱠ ᱜᱮᱭᱟ᱾ ᱦᱮᱸ᱾ ᱟᱫᱚ ᱦᱟᱸᱰᱮ ᱵᱚᱱ ᱧᱟᱯᱟᱢᱟ, ᱦᱚᱨ ᱠᱚᱨᱮ ᱦᱚᱸᱵᱚᱱ ᱧᱟᱯᱟᱢ ᱫᱟᱲᱮᱭᱟᱜᱼᱟ ᱦᱳᱭᱛᱳ ᱦᱟᱸᱜ᱾ ᱯᱩᱨᱟᱹ ᱜᱮ᱾ ᱦᱚᱨ ᱨᱮ ᱧᱟᱯᱟᱢ ᱠᱷᱟᱱ ᱢᱟ ᱟᱹᱰᱤ ᱵᱮᱥ ᱛᱟᱡᱟ ᱠᱟᱛᱷᱟ ᱠᱟᱱᱟ᱾ ᱴᱷᱤᱠ᱾ ᱛᱤᱸᱜᱩ ᱧᱚᱜᱚᱜᱼᱟ ᱞᱟᱝ ᱢᱟᱪᱮ᱾ ᱦᱮᱸ᱾ ᱟᱫᱚ ᱦᱚᱨ ᱠᱚᱨᱮ ᱱᱟᱦᱟᱜ ᱪᱮᱫ ᱦᱚᱸ ᱠᱞᱤᱯᱥ ᱠᱚ ᱵᱟᱹᱞᱤᱧ ᱵᱮᱱᱟᱣ ᱫᱟᱲᱮᱭᱟᱫᱟ᱾ ᱟᱫᱚ ᱰᱟᱭᱨᱮᱠᱴ ᱟᱹᱰᱤ ᱠᱚᱰᱟ ᱫᱟᱜ ᱛᱮᱞᱤᱧ ᱞᱚᱦᱚᱫ ᱧᱚᱜ ᱮᱱᱟ᱾ ᱦᱳᱭ, ᱦᱳᱭ᱾ ᱟᱫᱚ ᱨᱟᱵᱟᱝ ᱵᱩᱡᱷᱟᱹᱣ ᱮᱱᱟ, ᱟᱫᱚ ᱡᱟᱠᱮᱴ ᱠᱚᱞᱤᱧ ᱦᱚᱨᱚᱜ ᱠᱮᱜᱼᱟ, ᱥᱳᱭᱮᱴᱟᱨ ᱠᱚᱞᱤᱧ ᱦᱚᱨᱚᱜ ᱠᱮᱜᱼᱟ, ᱴᱩᱯᱨᱤ ᱫᱚ ᱱᱟᱦᱟᱜ ᱢᱤᱫ ᱨᱚᱠᱚᱢᱟᱜ ᱜᱮᱞᱤᱧ ᱦᱚᱨᱚᱜ ᱟᱠᱟᱜᱼᱟ᱾ ᱯᱩᱨᱟᱹ ᱮᱠᱫᱚᱢ᱾ ᱟᱫᱚ ᱥᱚᱡᱷᱮ ᱞᱤᱧ ᱦᱮᱡ ᱩᱛᱟᱹᱨ ᱮᱱᱟ, ᱱᱤᱛᱚᱜ ᱫᱚ ᱯᱷᱤᱞᱰ ᱞᱤᱧ ᱥᱮᱴᱮᱨ ᱩᱛᱟᱹᱨ ᱟᱠᱟᱱᱟ᱾ ᱟᱨ ᱱᱚᱛᱮ ᱨᱮ ᱢᱚᱱᱳ ᱵᱟᱹᱵᱩᱭ ᱥᱮᱴᱮᱨ ᱟᱠᱟᱱᱟ᱾ ᱢᱚᱱᱳ ᱵᱟᱹᱵᱩ, ᱡᱚᱦᱟᱨ ᱜᱮ᱾ ᱡᱚᱦᱟᱨ, ᱡᱚᱦᱟᱨ᱾ ᱟᱨ ᱦᱟᱱᱛᱮ ᱨᱮ ᱠᱤᱥᱟᱱ ᱵᱟᱹᱵᱩᱭ ᱪᱟᱞᱟᱣᱮᱱᱟ᱾ ᱟᱨ ᱦᱮᱡ ᱟᱠᱟᱱ ᱛᱟᱞᱮᱭᱟ ᱠᱮᱞᱟ ᱫᱟᱫᱟ᱾ ᱡᱚᱦᱟᱨ, ᱡᱚᱦᱟᱨ᱾ ᱯᱩᱨᱟᱹ ᱛᱮᱦᱮᱧ ᱫᱚ ᱱᱟᱦᱟᱜ ᱞᱮ ᱡᱚᱢᱠᱟᱣᱟ ᱱᱟᱦᱟᱜ᱾ ᱡᱚᱢᱠᱟᱣ, ᱪᱮᱫ ᱞᱮᱠᱟ? ᱧᱟᱯᱟᱢ ᱢᱤᱫ ᱠᱟᱱᱟ ᱱᱟᱦᱟᱜ ᱡᱚᱛᱚ᱾ ᱦᱳᱭ᱾ ᱟᱨ ᱱᱟᱛᱮ ᱨᱮ ᱵᱤᱴᱤ ᱢᱮᱱᱟᱭᱟ, ᱥᱟᱨᱚ ᱵᱤᱴᱤ ᱛᱚᱞ ᱟᱠᱟᱱᱟᱭ ᱨᱟᱵᱟᱝ ᱛᱮ᱾ ᱟᱨ ᱱᱚᱛᱮ ᱨᱮ ᱛᱟᱵᱚᱱ ᱠᱤᱥᱟᱱ ᱵᱟᱹᱵᱩ᱾ ᱡᱚᱦᱟᱨ, ᱡᱚᱦᱟᱨ᱾ ᱛᱮᱦᱮᱧᱤᱡ ᱯᱷᱟᱭᱱᱮᱱᱥᱟᱨ ᱛᱟᱞᱮ ᱱᱟᱦᱟᱜ, ᱛᱮᱦᱮᱧ ᱱᱟᱦᱟᱜ ᱯᱨᱳᱜᱨᱟᱢ ᱱᱟᱦᱟᱜ ᱱᱩᱭ ᱜᱮ ᱱᱟᱦᱟᱜ ᱮ ᱮᱨᱮᱧᱡᱽ ᱟᱠᱟᱫ ᱛᱟᱞᱮᱭᱟ, ᱢᱟᱱᱮ ᱱᱟᱦᱟᱜ ᱮ ᱥᱟᱵ ᱟᱠᱟᱫ ᱛᱟᱞᱮᱭᱟ ᱱᱟᱦᱟᱜ᱾ ᱛᱮᱦᱮᱧᱤᱡ ᱯᱷᱟᱭᱱᱮᱱᱥᱟᱨ ᱠᱟᱱ ᱛᱟᱞᱮᱭᱟ ᱱᱟᱦᱟᱜ᱾ ᱱᱚᱰᱮ ᱞᱤᱧ ᱥᱟᱵ ᱩᱛᱟᱹᱨ ᱟᱠᱟᱫ ᱱᱟᱦᱟᱜ ᱛᱟᱞᱮ ᱵᱩᱴᱟᱹ ᱨᱮ᱾ ᱦᱳᱭ᱾ ᱟᱨ ᱱᱤᱛᱚᱜ ᱱᱟᱦᱟᱜ ᱥᱟᱯᱲᱟᱣ ᱵᱟᱲᱟᱜ ᱞᱟᱹᱜᱤᱫ ᱱᱟᱦᱟᱜ ᱞᱮ, ᱟᱨ ᱥᱟᱯᱲᱟᱣ ᱵᱟᱲᱟ ᱠᱟᱛᱮ ᱱᱟᱦᱟᱜ ᱪᱮᱫ ᱞᱮᱠᱟ ᱯᱨᱳᱜᱨᱟᱢ ᱠᱚ ᱱᱟᱦᱟᱜ ᱦᱩᱭᱩᱜᱼᱟ, ᱟᱨ ᱨᱚᱵᱤᱫᱟ ᱛᱟᱹᱠᱤᱱ ᱱᱟᱦᱟᱜ ᱠᱤᱱ ᱧᱮᱞ ᱦᱚᱪᱚ ᱵᱚᱱᱟ ᱱᱟᱦᱟᱜ᱾ ᱦᱳᱭ᱾ ᱟᱨ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱴᱷᱮᱱᱤᱧ ᱱᱮᱦᱚᱨᱚᱜ ᱠᱟᱱᱟ, ᱡᱟᱦᱟᱸᱭ ᱠᱚ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱟᱠᱟᱫ, ᱛᱚ ᱟᱹᱰᱤ ᱩᱥᱟᱹᱨᱟ ᱥᱟᱵᱥᱠᱨᱟᱭᱤᱵ ᱢᱟ᱾ ᱥᱟᱵᱥᱠᱨᱟᱭᱤᱵ ᱯᱮ᱾ ᱟᱨ ᱵᱮᱥ ᱵᱮᱥ ᱵᱷᱤᱰᱤᱭᱳ ᱱᱟᱦᱟᱜ ᱠᱤᱱ ᱧᱮᱞ ᱦᱚᱪᱚ ᱵᱚᱱᱟ᱾ ᱛᱚ ᱴᱷᱤᱠ ᱜᱮᱭᱟ, ᱟᱹᱰᱤ ᱜᱟᱱ ᱵᱟᱹᱞᱤᱧ ᱢᱮᱱᱟ᱾ ᱦᱳᱭ᱾ ᱟᱨ ᱱᱤᱛᱚᱜ ᱱᱟᱦᱟᱜ ᱞᱮ ᱴᱟᱭᱤᱢ ᱦᱩᱭᱱᱟ, ᱮᱦᱚᱵ ᱩᱛᱟᱹᱨ ᱞᱟᱹᱜᱤᱫ ᱱᱟᱞᱮ᱾ ᱡᱚᱦᱟᱨ ᱡᱚᱦᱟᱨ ᱥᱤᱧ ᱪᱟᱸᱫᱚ, ᱡᱚᱦᱟᱨ ᱡᱚᱦᱟᱨ ᱧᱤᱫᱟᱹ ᱪᱟᱸᱫᱚ᱾ ᱱᱟᱪᱟᱨ ᱢᱟᱹᱱᱢᱤ ᱫᱮᱥᱮ ᱥᱩᱛᱩᱜ ᱠᱟᱞᱮ ᱢᱮ᱾ ᱧᱤᱫᱟᱹ ᱟᱸᱜᱟᱭᱮᱱᱟ ᱱᱟᱦᱟᱜ ᱱᱤᱛᱚᱜ ᱫᱚ, ᱟᱞᱮ ᱦᱚᱸᱞᱮ ᱞᱟᱸᱜᱟᱭᱮᱱᱟ᱾ ᱛᱚ ᱮᱱᱛᱮ ᱦᱚᱸᱞᱮ ᱡᱤᱨᱟᱹᱣ ᱵᱟᱲᱟ ᱠᱟᱛᱮ ᱱᱟᱦᱟᱜ ᱱᱤᱛᱚᱜ ᱞᱮ ᱵᱮᱨᱮᱫ ᱯᱷᱟᱨᱪᱟ ᱵᱟᱲᱟᱭᱮᱱᱟ᱾ ᱟᱫᱚ ᱟᱹᱰᱤ ᱡᱳᱨᱮ ᱫᱟᱜ ᱠᱮᱜᱼᱟ, ᱦᱚᱭ ᱫᱟᱜ, ᱢᱟᱱᱮ ᱦᱚᱭ ᱟᱛᱮ ᱢᱩᱥᱠᱤᱞ ᱞᱮᱠᱟᱭ ᱫᱟᱜ ᱠᱮᱜᱼᱟ᱾ ᱠᱷᱩᱵ ᱡᱳᱨ᱾ ᱯᱩᱨᱟᱹ ᱢᱟᱥᱮ, ᱠᱷᱮᱞᱟ ᱫᱟ᱾ ᱢᱟ ᱢᱮᱱ ᱧᱚᱜ ᱢᱟᱥᱮ, ᱪᱮᱫ ᱞᱮᱠᱟᱭ ᱫᱟᱜ ᱠᱮᱜᱼᱟ ᱢᱟᱥᱮ? ᱚᱵᱚᱥᱛᱷᱟ ᱱᱚᱝᱠᱟ ᱦᱩᱭ ᱟᱠᱟᱱᱟ᱾ ᱚᱵᱚᱥᱛᱷᱟ ᱠᱟᱹᱴᱤᱡ ᱛᱟᱵᱚ ᱞᱟᱹᱭ ᱧᱚᱜ ᱟᱠᱚ ᱵᱤᱱ᱾ ᱱᱚᱝᱠᱟ ᱚᱵᱚᱥᱛᱷᱟ ᱦᱩᱭ ᱟᱠᱟᱱᱟ, ᱛᱮᱦᱮᱧ ᱡᱟᱦᱳ ᱟᱞᱮᱭᱟᱜ ᱯᱨᱳᱜᱨᱟᱢ ᱫᱚ ᱱᱟᱥᱮᱱᱟᱜ ᱪᱟᱵᱟ ᱜᱚᱫ ᱞᱮᱱᱟ᱾ ᱦᱳᱭ᱾ ᱟᱨ ᱚᱱᱟ ᱛᱟᱭᱚᱢ ᱢᱤᱫᱴᱟᱝ ᱜᱟᱱ ᱥᱚᱨᱴ ᱰᱨᱟᱢᱟ ᱠᱚ ᱫᱮᱠᱷᱟᱣ ᱠᱮᱜᱼᱟ᱾ ᱫᱮᱠᱷᱟᱣ ᱛᱟᱭᱚᱢ ᱱᱚᱝᱠᱟ ᱦᱚᱭ ᱫᱟᱜ ᱦᱮᱡ ᱮᱱᱟ ᱵᱚᱛᱚᱨ ᱜᱮ᱾ ᱩᱱᱟᱹᱜ ᱡᱳᱨᱮ ᱫᱟᱜ ᱠᱮᱜᱼᱟ ᱱᱚᱛᱮ, ᱨᱚᱵᱤ ᱵᱟᱹᱵᱩ ᱱᱚᱰᱮ ᱱᱟᱦᱟᱜ ᱢᱮᱱᱟᱭᱟ, ᱱᱤᱛᱚᱜ ᱢᱟ ᱴᱚᱞᱟ ᱨᱮ ᱟᱞᱮ ᱫᱚ ᱢᱮᱱᱟᱜ ᱞᱮᱭᱟ, ᱡᱟᱦᱟᱸ ᱚᱲᱟᱜ ᱨᱮᱞᱮ ᱜᱤᱛᱤᱡ ᱞᱮᱜᱼᱟ, ᱟᱞᱮ ᱫᱚ ᱛᱤᱱᱟᱹᱜ ᱜᱟᱱ ᱦᱚᱲ ᱫᱚ ᱡᱟᱹᱯᱩᱫ ᱦᱚᱸ ᱵᱟᱞᱮ ᱵᱩᱡᱷᱟᱹᱣᱟ, ᱚᱱᱠᱟ ᱞᱮ ᱡᱟᱹᱯᱤᱫ ᱞᱮᱜᱼᱟ᱾ ᱦᱳᱭ᱾ ᱟᱫᱚ ᱚᱱᱟ ᱥᱴᱮᱡᱽ ᱥᱮᱫ ᱱᱟᱦᱟᱜ ᱪᱟᱞᱟᱣ ᱠᱟᱛᱮ ᱱᱟᱦᱟᱜ ᱫᱮᱠᱷᱟᱣ ᱧᱚᱜ ᱟᱵᱚᱱᱟ ᱚᱠᱟ ᱞᱮᱠᱟ ᱥᱴᱮᱡᱽ ᱢᱮᱱᱟᱜᱼᱟ᱾ ᱦᱳᱭ᱾ ᱟᱫᱚ ᱱᱚᱜᱼᱚᱭ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱ ᱱᱤᱛᱚᱜ ᱱᱟᱦᱟᱜ ᱚᱠᱟ ᱞᱮᱠᱟᱭ ᱦᱚᱭ ᱫᱟᱜ ᱟᱠᱟᱫᱼᱟ᱾ ᱟᱹᱰᱤ ᱵᱷᱮᱜᱟᱨ ᱜᱮ ᱱᱩᱭ ᱵᱟᱡᱚ ᱵᱟᱹᱵᱩ, ᱮᱠᱫᱚᱢ ᱯᱩᱨᱟᱹ᱾ ᱦᱟᱱᱛᱮ ᱠᱷᱚᱱᱟᱜ ᱵᱟᱡᱚ ᱵᱟᱹᱵᱩ ᱦᱤᱡᱩᱜ ᱠᱟᱱᱟ ᱱᱟᱦᱟᱜ, ᱩᱱᱤ ᱱᱟᱦᱟᱜ ᱵᱟᱨ ᱯᱮ ᱞᱟᱹᱭ ᱛᱟᱵᱚᱱ ᱪᱮᱫ ᱞᱮᱠᱟᱭ ᱦᱚᱭ ᱫᱟᱜ ᱠᱮᱜᱼᱟ᱾ ᱢᱟᱱᱮ ᱟᱹᱰᱤ ᱤᱭᱟᱹ ᱜᱮ ᱵᱩᱡᱷᱟᱹᱜ ᱠᱟᱱᱟ᱾ ᱪᱮᱫ ᱞᱮᱠᱟᱭ ᱦᱚᱭ ᱫᱟᱜ ᱠᱮᱜᱼᱟ? ᱟᱹᱰᱤ ᱯᱚᱦᱚ, ᱟᱹᱰᱤ ᱠᱮᱴᱮᱡ, ᱢᱮᱱ ᱵᱟᱭ ᱜᱟᱱᱚᱜᱼᱟ᱾ ᱠᱚᱰᱟ, ᱦᱮᱸ? ᱦᱚᱸ, ᱠᱟᱹᱴᱤᱡ ᱦᱟᱱᱮ ᱟᱞᱮ ᱢᱟ ᱯᱨᱳᱜᱨᱟᱢ ᱪᱟᱵᱟ ᱠᱟᱛᱮ ᱱᱟᱦᱟᱜ ᱞᱮ ᱡᱟᱹᱯᱤᱫ ᱮᱱᱟ, ᱵᱟᱞᱮ ᱴᱷᱤᱠᱟᱹ ᱦᱮᱱᱟ, ᱛᱚ ᱞᱟᱹᱭᱮᱫᱼᱟ ᱠᱚ ᱟᱹᱰᱤ ᱠᱚᱰᱟᱭ ᱫᱟᱜ ᱠᱮᱜᱼᱟ᱾ ᱟᱹᱰᱤ ᱯᱚᱦᱚ, ᱢᱮᱱ ᱵᱟᱭ ᱜᱟᱱᱚᱜᱼᱟ ᱠᱷᱟᱹᱞᱤ᱾ ᱦᱚᱭᱛᱮ ᱥᱤᱲᱟᱹᱝ ᱤᱫᱤ ᱠᱮᱜᱼᱟᱭ᱾ ᱥᱤᱲᱟᱹᱝ ᱤᱫᱤ ᱠᱮᱜᱼᱟᱭ, ᱞᱟᱯᱟᱨ ᱞᱟᱯᱟᱨ ᱤᱫᱤ ᱠᱮᱜᱼᱟᱭ᱾ ᱯᱩᱨᱟᱹᱭ ᱞᱟᱯᱟᱨ ᱞᱟᱯᱟᱨ ᱤᱫᱤ ᱠᱟᱜ᱾ ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮᱱᱟᱜ ᱚᱵᱚᱥᱛᱷᱟ ᱮᱠᱫᱚᱢ ᱯᱩᱨᱟᱹ᱾ ᱪᱮᱞᱮ ᱵᱮᱴᱟ, ᱪᱮᱫ ᱞᱮᱠᱟ? ᱠᱚᱰᱟ, ᱦᱮᱸ? ᱦᱚᱸ, ᱟᱹᱰᱤ ᱠᱷᱮᱪᱲᱟᱭ ᱫᱟᱜ ᱠᱮᱜᱼᱟ᱾ ᱟᱨ ᱢᱟᱥᱮ ᱠᱚᱲᱟ ᱠᱚ ᱛᱟᱵᱚᱱ, ᱪᱮᱫ ᱞᱮᱠᱟ? ᱦᱟᱲᱟᱢ ᱨᱮ ᱯᱷᱟᱥᱴ ᱯᱨᱟᱭᱤᱡᱽ ᱞᱤᱧ ᱩᱴᱷᱟᱹᱣ ᱠᱟᱜᱼᱟ᱾ ᱦᱮᱸ? ᱟᱹᱛᱩ ᱫᱚ ᱠᱩᱫᱩᱨ ᱥᱮ ᱫᱟᱥᱣᱟᱛ ᱢᱟᱱᱰᱤ᱾ ᱟᱪᱪᱷᱟ᱾ ᱦᱚᱸ, ᱦᱟᱲᱟᱢ 200 ᱢᱤᱴᱟᱨ ᱨᱮ᱾ 200 ᱢᱤᱴᱟᱨ ᱨᱮ ᱵᱟᱝ? ᱵᱟᱥ᱾ ᱜᱚᱢᱠᱮ ᱛᱟᱵᱚᱱ ᱜᱚᱡᱮᱱ ᱥᱟᱨ ᱠᱟᱱᱟᱭ ᱱᱩᱭ ᱫᱚ᱾ ᱚ ᱦᱚᱸ᱾ ᱜᱚᱡᱮᱱ ᱥᱟᱨ, ᱡᱚᱦᱟᱨ ᱜᱮ᱾ ᱤᱱᱟᱹᱜ ᱜᱮ ᱞᱟᱹᱭ ᱟᱹᱞᱤᱧ ᱵᱤᱱ᱾ ᱦᱚᱸ, ᱡᱚᱦᱟᱨ, ᱡᱚᱦᱟᱨ᱾ ᱡᱚᱦᱟᱨ ᱜᱮ᱾ ᱟᱫᱚ ᱪᱮᱫ ᱞᱮᱠᱟ ᱦᱚᱭ ᱫᱟᱜ ᱠᱚ ᱢᱟᱥᱮ, ᱚᱠᱟ ᱨᱮᱵᱤᱱ ᱛᱟᱦᱮᱸ ᱠᱟᱱᱟ? ᱟᱹᱞᱤᱧ ᱢᱟ ᱡᱟᱛᱨᱟ ᱞᱤᱧ ᱚᱵᱷᱟᱨ ᱟᱠᱟᱜᱼᱟ, ᱥᱮᱠᱮᱱᱰ ᱤᱡ ᱮ ᱡᱟᱛᱨᱟ ᱜᱚᱫᱮᱫ ᱛᱟᱦᱮᱸᱫ, ᱤᱧ ᱡᱚᱠᱷᱚᱱ ᱢᱟ ᱠᱟᱱ ᱴᱤᱠᱲᱟᱹ ᱱᱟᱦᱟᱜ᱾ ᱟᱪᱪᱷᱟ᱾ ᱩᱱᱤ ᱡᱟᱛᱨᱟ ᱜᱚᱫᱮᱜᱼᱟᱭ᱾ ᱤᱱᱟᱹ ᱠᱷᱟᱱ ᱜᱮ ᱦᱚᱭ ᱫᱟᱜ ᱢᱟ ᱦᱮᱡ ᱮᱱᱟ, ᱜᱤᱫᱽᱨᱟᱹ ᱠᱚ ᱢᱮᱱ ᱠᱮᱫ ᱞᱮᱠᱟ ᱵᱷᱤᱛᱠᱩ ᱵᱷᱤᱛᱩᱲᱤ ᱦᱚᱭ ᱫᱟᱜ ᱢᱟ ᱫᱟᱨᱟ ᱠᱟᱱ᱾ ᱮ ᱵᱟᱵᱟ ᱨᱮ᱾ ᱮᱱᱠᱷᱟᱱ ᱛᱮᱦᱮᱧᱟᱜ ᱡᱟᱛᱨᱟ ᱯᱨᱳᱜᱨᱟᱢ ᱛᱟᱞᱮ ᱜᱷᱩᱴᱩ ᱨᱮᱭᱟᱜ ᱫᱚ ᱜᱩᱲᱢᱟᱹᱭᱲᱟ ᱜᱚᱫ ᱠᱟᱫᱟᱭ ᱫᱮᱥᱤ ᱵᱷᱟᱥᱟᱛᱮ᱾ ᱥᱟᱱᱛᱟᱲ ᱛᱮᱫᱚ ᱜᱩᱲᱢᱟᱲ ᱠᱮᱜᱼᱟᱭ ᱛᱟᱵᱚᱱ᱾ ᱟᱹᱞᱤᱧ ᱫᱚ ᱮᱦᱚᱵ ᱨᱮᱜᱮ ᱵᱷᱟᱹᱜᱤ ᱞᱮᱠᱟᱞᱤᱧ ᱡᱟᱛᱨᱟ ᱟᱠᱟᱫᱼᱟ᱾ ᱟᱪᱪᱷᱟ᱾ ᱨᱟᱯᱟᱜ ᱦᱟᱹᱠᱩ ᱠᱚ ᱵᱮᱨᱮᱞᱚᱜ ᱠᱟᱱ, ᱵᱟᱹᱦᱩ ᱠᱩᱲᱤ ᱠᱚ ᱦᱮᱨᱮᱞᱚᱜ ᱠᱟᱱ᱾ ᱟᱨ ᱪᱮᱫ ᱞᱤᱧ ᱞᱟᱹᱭᱟ? ᱢᱟ ᱛᱟᱵᱚ, ᱴᱷᱤᱠ᱾ ᱪᱮᱱᱮᱞ ᱥᱟᱵᱥᱠᱨᱟᱭᱤᱵ ᱧᱚᱜ ᱠᱟᱜ ᱢᱟ᱾ ᱟᱨ ᱱᱩᱠᱤᱱ ᱵᱟᱹᱵᱩ ᱠᱚᱲᱟ ᱛᱤᱠᱤᱱ ᱜᱚᱲᱚ ᱥᱚᱦᱚᱫ ᱮᱢᱟ ᱠᱤᱱ ᱢᱟ᱾ ᱱᱟᱦᱟᱜ ᱦᱩᱭᱩᱜ ᱠᱟᱱᱟ ᱨᱟᱯᱟᱜ ᱦᱟᱹᱠᱩ ᱠᱚ ᱵᱮᱨᱮᱞᱚᱜ ᱠᱟᱱ, ᱵᱟᱹᱦᱩ ᱠᱩᱲᱤ ᱠᱚ ᱦᱮᱨᱮᱞᱚᱜ ᱠᱟᱱ, ᱚᱱᱟ ᱯᱚᱛᱚᱵ ᱨᱤᱱᱤᱡ ᱵᱷᱤᱞᱤᱭᱟᱱ᱾ ᱟᱪᱪᱷᱟ᱾ ᱱᱩᱭ ᱫᱚ ᱮᱴᱟᱜ ᱦᱚᱲ ᱨᱤᱱ ᱵᱟᱹᱦᱩ ᱠᱩᱲᱤ ᱪᱮᱛᱟᱱ ᱨᱮ ᱱᱟᱦᱟᱪᱟᱨ ᱞᱤᱧ ᱠᱟᱹᱢᱤᱭᱟ᱾ ᱱᱟᱦᱟᱪᱟᱨᱮ ᱠᱟᱹᱢᱤᱭᱟ, ᱚᱱᱟ ᱱᱚᱡᱚᱨ ᱛᱟᱭ ᱡᱟᱹᱥᱛᱤ ᱜᱮᱭᱟ᱾ ᱨᱟᱯᱟᱜ ᱦᱟᱹᱠᱩ ᱱᱩᱭ ᱜᱮ ᱵᱮᱨᱮᱞ ᱦᱚᱪᱚ ᱠᱚᱣᱟᱭ᱾ ᱤᱱᱟᱹ ᱜᱮ ᱵᱟᱝ? ᱦᱳᱭ᱾ ᱟᱫᱚ ᱱᱟᱜ ᱵᱟᱫ ᱵᱟᱹᱠᱤ ᱱᱟᱜ ᱛᱤᱱᱟᱹᱜ ᱜᱟᱱ ᱵᱟᱠᱚ ᱡᱟᱛᱨᱟ ᱟᱠᱟᱜᱼᱟ, ᱟᱫᱚ ᱱᱟᱜ ᱱᱤᱛᱚᱜ ᱱᱟᱜ ᱠᱚ ᱡᱟᱛᱨᱟ ᱦᱚᱪᱚ ᱠᱚᱣᱟ ᱪᱮᱛᱟᱱ᱾ ᱵᱟᱹᱠᱤ ᱛᱤᱱᱟᱹᱜ ᱵᱟᱠᱚ ᱡᱟᱛᱨᱟ ᱟᱠᱟᱜᱼᱟ? ᱯᱮᱭᱟ᱾ ᱩᱱ ᱫᱷᱟᱹᱵᱤᱡ ᱫᱚ ᱱᱟᱜ ᱵᱟᱹᱞᱤᱧ ᱛᱟᱦᱮᱱᱟ ᱟᱹᱞᱤᱧ ᱫᱚ, ᱟᱫᱚ ᱵᱟᱹᱭ ᱵᱟᱹᱭ ᱛᱮᱞᱤᱧ ᱨᱮᱞᱟᱣ ᱡᱟᱣᱨᱟᱜᱼᱟ᱾